ᱱᱚᱰᱮ ᱠᱩᱢᱟᱹᱝ ᱤᱧ ᱧᱟᱢ ᱠᱮᱫᱮᱭᱟ, ᱠᱩᱢᱟᱹᱝ ᱛᱤᱧ ᱠᱷᱚᱨᱪᱟ ᱦᱚᱪᱚᱭᱟ ᱥᱮ ᱤᱧᱤᱧ ᱠᱷᱚᱨᱪᱟ ᱦᱚᱪᱚᱭᱟ? ᱵᱟᱨ ᱦᱚᱲ ᱛᱮᱞᱟᱝ ᱠᱷᱚᱨᱪᱟᱭᱟ᱾ ᱜᱟᱛᱮ ᱠᱚ, ᱱᱤᱛ ᱫᱚ ᱱᱚᱰᱮ ᱦᱟᱹᱴᱤᱭᱟᱹᱧ ᱦᱮᱡ ᱟᱠᱟᱱᱟ᱾ ᱱᱚᱰᱮ ᱟᱞᱮ ᱥᱩᱨ ᱨᱮᱜᱮ ᱢᱤᱫᱴᱮᱡ ᱪᱚᱠ ᱦᱟᱹᱴᱤᱭᱟᱹ᱾ ᱟᱸᱠ ᱨᱟᱥᱟ ᱱᱚᱰᱮᱧ ᱫᱚᱦᱚ ᱠᱟᱫᱟ, ᱠᱤᱨᱤᱧ ᱫᱚᱧ ᱠᱤᱨᱤᱧ ᱠᱮᱫᱟ ᱵᱚᱞᱮ, ᱱᱚᱰᱮᱧ ᱫᱚᱦᱚ ᱠᱟᱫᱟ᱾ ᱡᱚᱦᱟᱨ ᱜᱮ ᱜᱟᱛᱮ ᱠᱚ, ᱟᱯᱮ ᱥᱟᱱᱟᱢ ᱠᱚ, ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ADF Santali YouTube channel ᱨᱮ᱾ ᱟᱨ ᱟᱯᱮ ᱚᱱᱮ ᱛᱤᱧ ᱟᱥᱚᱜᱼᱟ ᱵᱚᱞᱮ ᱡᱟᱦᱟᱸ ᱥᱮᱫ ᱜᱮᱯᱮ ᱪᱟᱞᱟᱜ ᱠᱟᱱ, ᱡᱟᱦᱟᱱᱟᱜ ᱡᱟᱹᱨᱩᱲ ᱜᱮ ᱥᱮ ᱯᱮᱲᱟ ᱦᱚᱲᱚᱜ ᱯᱮ ᱪᱟᱞᱟᱜ ᱠᱟᱱ, ᱵᱚᱞᱮ ᱛᱤᱠᱤᱱ ᱫᱚ ᱟᱞᱚᱯᱮ ᱪᱟᱞᱟᱜᱼᱟ᱾ ᱮᱠ ᱛᱚ ᱛᱤᱠᱤᱱ ᱠᱷᱚᱱ ᱞᱟᱦᱟᱨᱮ ᱪᱟᱞᱟᱜ ᱯᱮ ᱥᱮᱛᱟᱜ ᱵᱮᱞᱟ, ᱮᱠ ᱛᱚ ᱛᱤᱠᱤᱱ ᱠᱷᱚᱱ ᱛᱟᱭᱱᱚᱢ ᱟᱹᱭᱩᱵ ᱵᱮᱞᱟ ᱪᱟᱞᱟᱜ ᱯᱮ, ᱪᱮᱫᱟᱜ ᱛᱮ ᱟᱹᱰᱤ ᱡᱟᱹᱥᱛᱤ ᱜᱮ ᱥᱤᱛᱩᱝ ᱠᱟᱱᱟ ᱜᱟᱛᱮ ᱠᱚ᱾ ᱟᱨ ᱜᱟᱛᱮ ᱠᱚ, ᱚᱱᱛᱮᱧ ᱪᱟᱞᱟᱣ ᱞᱮᱱᱟ, ᱜᱟᱹᱰᱭᱟᱹ ᱥᱮᱫ ᱤᱧ ᱪᱟᱞᱟᱣ ᱞᱮᱱᱟ᱾ ᱜᱟᱹᱰᱭᱟᱹ ᱥᱮᱫ ᱨᱮ ᱦᱟᱹᱠᱩ ᱜᱚᱡ ᱠᱟᱱᱟ ᱜᱚᱜᱚ ᱛᱟᱠᱚ᱾ ᱟᱫᱚ ᱵᱟᱵᱟᱭ ᱢᱮᱛᱟ ᱫᱤᱧᱟ, "ᱫᱩ ᱪᱟᱞᱟᱜ ᱢᱮ, ᱫᱟᱠᱟ ᱠᱚ ᱤᱥᱤᱱ ᱮᱱᱟ ᱚᱲᱟᱜ ᱨᱮ, ᱟᱨ ᱦᱟᱹᱠᱩ ᱧᱮᱞ ᱟᱹᱜᱩ ᱠᱚᱢ, ᱦᱟᱹᱠᱩ ᱛᱤᱱᱟᱹᱜ ᱜᱟᱱ ᱠᱚ ᱜᱚᱡ ᱠᱟᱜ ᱠᱚᱣᱟ, ᱵᱟᱠᱷᱟᱡ ᱵᱚᱱ ᱩᱛᱩ ᱦᱟᱛᱟᱲ ᱠᱚᱣᱟ᱾" ᱟᱨ ᱠᱤᱱ ᱵᱟᱹᱵᱩ ᱠᱚᱲᱟ ᱟᱨ ᱵᱤᱴᱤ ᱜᱤᱫᱽᱨᱟᱹ ᱛᱟᱹᱠᱤᱱ ᱪᱟᱞᱟᱣ ᱞᱮᱱᱟ ᱚᱱᱛᱮ ᱜᱮ ᱜᱟᱹᱰᱭᱟᱹ ᱥᱮᱫ, ᱟᱫᱚ ᱠᱚ ᱜᱚᱜᱚᱭ ᱤᱫᱤ ᱞᱮᱫ ᱠᱤᱱᱟ, ᱟᱫᱚ ᱠᱤᱱ ᱫᱟᱠᱟ ᱨᱮᱸᱜᱮᱡ ᱠᱤᱱᱟ, ᱟᱫᱚ ᱱᱤᱛᱚᱜ ᱤᱧ ᱟᱹᱜᱩᱭᱮᱫ ᱠᱤᱱᱟ᱾ ᱤᱥ ᱟᱨᱮ, ᱟᱫᱚ ᱯᱩᱨᱟᱹ ᱠᱤᱱ ᱞᱚᱥᱚᱫ ᱪᱟᱵᱟᱣ ᱠᱟᱱᱟ᱾ ᱞᱚᱥᱚᱫ ᱠᱟᱛᱮ ᱯᱟᱥᱮ ᱱᱤᱛᱚᱜ ᱪᱟᱴ ᱪᱟᱴᱮ ᱟᱹᱭᱠᱟᱹᱣ ᱮᱫᱟ, ᱟᱫᱚ ᱚᱱᱟ ᱤᱭᱟᱹᱛᱮᱧ ᱟᱹᱜᱩᱭᱮᱫ ᱠᱤᱱᱟ᱾ ᱟᱡ ᱜᱚ ᱱᱟᱦᱟᱜ ᱟᱹᱨᱩᱵ ᱥᱟᱯᱷᱟ ᱠᱤᱱᱟ᱾ ᱛᱚ ᱜᱟᱛᱮ ᱠᱚ, ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱫᱚ ᱱᱟᱦᱟᱜ ᱥᱟᱵᱥᱠᱨᱟᱭᱤᱵ ᱯᱮ᱾ ᱟᱨ ᱱᱩᱠᱤᱱ ᱢᱩᱱᱰᱨᱟᱹ ᱜᱤᱫᱽᱨᱟᱹ, ᱪᱚᱞᱚ, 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 ᱪᱚᱞᱚ᱾ ᱟᱨᱮ, ᱪᱮᱫ ᱞᱮᱠᱟᱢ ᱢᱚᱡᱟᱭᱟ? ᱪᱮᱫ ᱞᱮᱠᱟ ᱢᱚᱡᱟ ᱠᱟᱱᱟᱢ ᱵᱟᱹᱵᱩ? ᱪᱮᱫ ᱞᱮᱠᱟ ᱢᱚᱡᱟ ᱠᱟᱱᱟᱢ? ᱱᱚᱛᱮᱭᱟ, ᱱᱚᱛᱮ᱾ ᱟᱨᱮ, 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 ᱟᱨᱮ᱾ ᱟᱨᱮ ᱰᱷᱮᱨ ᱦᱟᱹᱠᱩ ᱱᱩᱠᱩ᱾ ᱧᱮᱞᱚᱜ ᱠᱟᱱᱟ ᱢᱩᱱᱰᱨᱤ᱾ ᱢᱟ, ᱥᱟᱵᱮ ᱢᱮ, ᱥᱟᱵ ᱢᱮ, ᱩᱱᱤᱴᱟᱜ ᱥᱟᱵ ᱢᱮ᱾ ᱞᱟᱹᱴᱩᱭᱤᱡ ᱥᱟᱵ ᱢᱮ, ᱞᱟᱹᱴᱩᱭᱤᱡ, ᱞᱟᱹᱴᱩᱭᱤᱡ᱾ ᱢᱟ ᱥᱟᱵ, ᱱᱩᱭ, ᱱᱩᱭ ᱞᱟᱹᱴᱩᱭᱤᱡ, ᱱᱩᱭ, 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 ᱱᱩᱭ᱾ ᱮᱭ ᱢᱟ᱾ ᱴᱷᱤᱠ, ᱢᱩᱱᱰᱨᱤ᱾ ᱱᱩᱭᱴᱟᱜ ᱞᱟᱹᱴᱩᱭᱤᱡ᱾ ᱦᱮᱸ? ᱞᱟᱹᱴᱩᱭᱤᱡ, ᱞᱟᱹᱴᱩᱭᱤᱡ ᱥᱟᱵ ᱢᱮ, ᱞᱟᱹᱴᱩᱭᱤᱡ᱾ ᱦᱮᱸ, ᱞᱟᱹᱴᱩᱭᱤᱡ᱾ ᱢᱟ, ᱢᱟ, ᱠᱷᱟᱲᱵᱟᱲ, ᱠᱷᱟᱲᱵᱟᱲ᱾ ᱢᱟ, ᱥᱟᱵ ᱠᱚᱵᱮᱱ᱾ ᱤᱥ, ᱜᱟᱛᱮ ᱠᱚ, ᱱᱤᱛ ᱫᱚ ᱱᱚᱰᱮ ᱦᱟᱹᱴᱤᱭᱟᱹᱧ ᱦᱮᱡ ᱟᱠᱟᱱᱟ᱾ ᱱᱚᱰᱮ ᱟᱞᱮ ᱥᱩᱨ ᱨᱮᱜᱮ ᱢᱤᱫᱴᱮᱡ ᱪᱚᱠ ᱦᱟᱹᱴᱤᱭᱟᱹ ᱦᱩᱭᱩᱜ ᱠᱟᱱᱟ᱾ ᱛᱮᱦᱮᱧ ᱫᱚ ᱜᱩᱨᱩᱵᱟᱨ ᱠᱟᱱᱟ ᱟᱨ ᱚᱱᱟ ᱦᱟᱹᱴᱤᱭᱟᱹ ᱫᱚᱠᱚ ᱢᱮᱛᱟᱜᱼᱟ ᱵᱮᱲᱟ ᱥᱟᱨᱥᱟ ᱦᱟᱹᱴᱤᱭᱟᱹ ᱠᱚ ᱢᱮᱛᱟᱜᱼᱟ᱾ ᱟᱫᱚ ᱚᱸᱰᱮ ᱜᱮ ᱱᱟᱦᱟᱜ ᱤᱧ ᱪᱟᱞᱟᱜ ᱠᱟᱱᱟ ᱱᱟᱦᱟᱜ᱾ ᱟᱨ ᱵᱟᱵᱟᱭ ᱢᱮᱱ ᱠᱟᱫᱤᱧᱟ ᱵᱚᱞᱮ ᱜᱩᱲ ᱟᱸᱠ ᱟᱹᱜᱩ ᱛᱚᱨᱟᱣᱟᱹᱧ ᱢᱮ, ᱟᱫᱚ ᱤᱫᱤ ᱛᱚᱨᱟᱣᱟᱹᱧ ᱱᱟᱦᱟᱜ ᱯᱮ ᱜᱤᱞᱟᱹᱥ ᱜᱟᱱ, ᱵᱳᱛᱚᱞ ᱠᱚᱫᱚ ᱱᱟᱦᱟᱜ ᱢᱮᱱᱟᱜᱼᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱᱟ ᱱᱟᱦᱟᱜ, ᱱᱚᱜᱼᱚᱭ ᱦᱟᱹᱴᱤᱭᱟᱹ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱦᱮᱸ, ᱵᱟᱵᱟ ᱵᱚᱞᱮ ᱢᱮᱱ ᱠᱟᱫᱮᱭᱟ ᱜᱩᱲ ᱟᱸᱠ ᱟᱹᱜᱩ ᱛᱚᱨᱟᱭ ᱢᱮ, ᱟᱫᱚ ᱜᱩᱲ ᱟᱸᱠ ᱱᱟᱦᱟᱜ ᱢᱮᱱᱟᱜ ᱜᱮᱭᱟ ᱱᱟᱦᱟᱜ ᱱᱚᱜᱼᱚᱭ᱾ ᱱᱚᱰᱮ ᱱᱚᱜᱼᱚ ᱱᱚᱣᱟ ᱵᱳᱛᱚᱞ ᱛᱮᱧ ᱤᱫᱤ ᱛᱚᱨᱟᱣᱟᱭᱟ᱾ ᱧᱩ ᱥᱟᱱᱟᱭᱮᱫᱮ ᱠᱟᱱᱟ ᱟᱨ ᱩᱱᱤ ᱦᱟᱹᱴᱭᱟᱹ ᱦᱚᱸ ᱵᱟᱭ ᱦᱮᱡ ᱫᱟᱲᱮᱭᱟᱜ ᱠᱟᱱᱟ, ᱚᱱᱟᱛᱮ ᱤᱫᱤ ᱛᱚᱨᱟᱭᱟ ᱛᱷᱚᱲᱟ ᱜᱟᱱ, ᱵᱟᱨ ᱯᱮ ᱜᱤᱞᱟᱹᱥ ᱜᱟᱱ᱾ ᱟᱨ ᱱᱚᱛᱮ ᱨᱮ ᱢᱮᱱᱟᱜᱼᱟ, ᱚᱱᱟ ᱫᱚ ᱠᱩᱞᱯᱤ ᱫᱚᱠᱟᱱ ᱠᱚ ᱢᱮᱱᱟᱜᱼᱟ᱾ ᱩᱱᱤ ᱫᱚ ᱟᱞᱮ ᱴᱷᱮᱱ ᱨᱮᱱ ᱠᱚᱲᱟ ᱠᱟᱱ ᱜᱮᱭᱟ᱾ ᱟᱨ ᱱᱤᱛ ᱢᱟᱪᱷᱟ ᱜᱮ ᱡᱟᱥᱴ ᱤᱧ ᱦᱮᱡ ᱠᱟᱱᱟ, ᱟᱫᱚ ᱛᱤᱱᱟᱹᱜ ᱵᱷᱳᱨ ᱫᱤᱱ? ᱫᱮ 3-4 ᱜᱤᱞᱟᱥ ᱫᱮᱱ᱾ की की लगाएं? पुदीना सब ना लगाएं? हाँ? पुदीना ना चलो हमरा हियाँ। कैसे ना चलतो? तो नाय राखमी तबे तो चलतो। दू बेर आनलियो, खराब भए गेल। ᱪᱟᱨ ᱜᱤᱞᱟᱥ ᱤᱧ ᱠᱚᱭᱮ ᱠᱟᱱᱟ ᱦᱟᱸᱜ, ᱵᱟᱵᱟ ᱧᱩ ᱥᱟᱱᱟᱭᱮᱫᱟ᱾ ᱟᱨ ᱤᱱᱟᱹᱜ ᱦᱟᱹᱴᱭᱟᱹ ᱦᱚᱸ ᱵᱟᱭ ᱫᱟᱲᱮᱭᱟᱜ ᱠᱟᱱᱟ ᱵᱟᱹᱵᱩ, ᱚᱱᱟ ᱤᱭᱟᱹᱛᱮ ᱢᱮᱱ ᱠᱮᱫᱟ, "ᱟᱢ ᱜᱮ ᱟᱹᱜᱩ ᱛᱚᱨᱟᱭ ᱢᱮ᱾" ᱯᱩᱨᱟᱹ ᱵᱚᱨᱚᱯᱷ ᱮ ᱞᱟᱜᱟᱣ ᱠᱟᱫᱟ᱾ ᱟᱨ ᱮᱠ ᱜᱤᱞᱟᱥ ᱫᱮ ᱫᱮ᱾ ᱪᱮᱫ ᱞᱮᱠᱟ ᱜᱤᱞᱟᱥ? 10 ᱴᱟᱠᱟ᱾ ᱫᱮᱱ ᱥᱮ, ᱫᱮᱱ ᱥᱮ᱾ ᱟᱨᱚ ᱫᱮᱵᱚ 3 ᱜᱤᱞᱟᱥ᱾ ᱱᱟ, ᱱᱟ, ᱵᱷᱟᱭ᱾ 3 ᱜᱤᱞᱟᱥ ᱱᱚᱰᱮᱧ ᱦᱟᱛᱟᱣ ᱠᱮᱫᱟ, ᱤᱱᱟᱹ ᱛᱮᱜᱮ ᱦᱟᱸᱜ ᱧᱩ ᱢᱚᱠᱚᱧᱚᱜᱼᱟ ᱱᱟᱦᱟᱜ᱾ ᱫᱮᱱ, ᱦᱮᱸ, ᱜᱤᱞᱟᱥ᱾ खाली फोटो लेता है। अरे, अभी पैसा काटे। ᱱᱚᱰᱮᱧ ᱫᱚᱦᱚ ᱦᱚᱴᱚ ᱠᱟᱫᱟ᱾ ᱟᱨ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱯᱮ ᱜᱤᱞᱟᱥ ᱤᱧ ᱦᱟᱛᱟᱣ ᱠᱮᱫᱟ, ᱴᱷᱤᱠ ᱜᱮᱭᱟ, 10 ᱴᱟᱠᱟ ᱜᱤᱞᱟᱥ ᱛᱟᱦᱮᱸ ᱠᱟᱱᱟ᱾ ᱟᱫᱚ ᱯᱮ ᱜᱤᱞᱟᱥ ᱤᱧ ᱦᱟᱛᱟᱣ ᱠᱮᱫᱟ, ᱯᱮ ᱜᱤᱞᱟᱥ ᱨᱮ 30 ᱴᱟᱠᱟ ᱞᱟᱜᱟᱣ ᱠᱟᱹᱫᱤᱧ᱾ ᱟᱨ ᱱᱚᱜᱼᱚ ᱱᱚᱝᱠᱟ ᱦᱟᱹᱴᱤᱭᱟᱹ ᱠᱚ ᱢᱮᱱᱟᱜᱼᱟ᱾ ᱦᱟᱹᱠᱩ ᱠᱚᱧ ᱧᱮᱞ ᱵᱟᱲᱟ ᱠᱚ ᱞᱟᱹᱜᱤᱫ, ᱦᱟᱛᱟᱣ ᱦᱩᱭᱩᱜ ᱠᱷᱟᱡ ᱫᱚ ᱦᱟᱛᱟᱣ ᱦᱩᱭᱩᱜᱼᱟ᱾ ᱚᱱᱟ ᱪᱮᱫ ᱞᱮᱠᱟ? ᱠᱮᱨᱚᱱ, ᱠᱮᱨᱚᱱ ᱞᱮᱵᱚ? ᱵᱚᱞ, ᱵᱚᱞ᱾ ᱠᱮᱨᱚᱱ ᱨᱮ? ᱵᱚᱞ ᱨᱮ, ᱵᱚᱞ ᱨᱮ᱾ ᱱᱟᱭ ᱫᱮᱠᱷᱟᱵᱚ, ᱱᱟᱭ ᱫᱮᱠᱷᱟᱵᱚ᱾ ᱵᱚᱞ, ᱵᱚᱞ, ᱠᱮᱨᱚᱱ? 50 ᱴᱟᱠᱟ ᱥᱚ᱾ ᱵᱚᱰᱤ ᱨᱮ᱾ କାହାକୁ ମାଛ ଲାଗେ? ଲଦି? ଗଦାରେ। ଗଦାରେ? यूट्यूब में छाड़ते हैं। ᱚᱠᱟᱨᱮ ᱦᱳ? ᱪᱮᱫ ᱠᱷᱚᱵᱚᱨ? ᱴᱷᱤᱠ ᱜᱮᱭᱟ? ᱦᱟᱹᱠᱩᱧ ᱠᱤᱨᱤᱧᱮᱫ ᱠᱚᱣᱟ᱾ ᱱᱚᱰᱮ ᱠᱩᱢᱟᱹᱝ ᱤᱧ ᱧᱟᱢ ᱠᱮᱫᱮᱭᱟ, ᱠᱩᱢᱟᱹᱝ ᱛᱤᱧ ᱠᱷᱚᱨᱪᱟ ᱦᱚᱪᱚᱭᱟ ᱥᱮ ᱤᱧᱤᱧ ᱠᱷᱚᱨᱪᱟ ᱦᱚᱪᱚᱭᱟ? ᱵᱟᱨ ᱦᱚᱲ ᱛᱮᱵᱚᱱ ᱠᱷᱚᱨᱪᱟᱭᱟ᱾ ᱦᱮᱸ, ᱫᱮᱞᱟ ᱛᱚᱵᱮ, ᱢᱟ ᱛᱚᱵᱮ ᱦᱟᱛᱟᱣ ᱟᱹᱜᱩ ᱛᱟᱞᱟᱝ ᱢᱮ ᱩᱥᱟᱹᱨᱟ᱾ ᱢᱟ ᱛᱚᱵᱮ, ᱴᱷᱤᱠ ᱜᱮᱭᱟᱢ ᱛᱚ? ᱦᱮᱸ, ᱨᱟᱥᱟ ᱵᱟᱵᱟ ᱞᱟᱹᱜᱤᱫ᱾ ᱨᱮᱠᱚᱨᱰ᱾ ᱪᱤᱞᱤ ᱠᱚ ᱠᱟᱱᱟ ᱱᱩᱠᱩ? ᱪᱮᱫ ᱞᱮᱠᱟᱭ ᱫᱟᱭ? ᱪᱮᱫ ᱞᱮᱠᱟ ᱯᱮᱲᱟ ᱠᱚ? ᱪᱮᱫ ᱞᱮᱠᱟ ᱠᱮᱡᱤ? 50 ᱴᱟᱠᱟ ᱥᱚ, 50 ᱴᱟᱠᱟ ᱥᱚ᱾ ᱵᱟᱯᱨᱮ᱾